ᱡᱚᱦᱟᱨ ᱯᱮᱲᱟ ᱦᱚᱲ ᱠᱚ, ᱡᱷᱟᱠᱟᱥ ᱵᱞᱚᱜ ᱨᱮ ᱥᱟᱹᱜᱩᱱ ᱫᱟᱨᱟᱢᱮᱫ ᱯᱮᱭᱟ᱾ ᱛᱟᱣ ᱟᱵᱚ ᱨᱟᱜᱽᱫᱟ ᱠᱚ ᱢᱮᱛᱟᱜᱼᱟ, ᱨᱟᱜᱽᱫᱟ ᱠᱚᱞᱮᱡᱽ ᱫᱷᱟᱨᱮ ᱨᱮᱜᱮ ᱢᱤᱫᱴᱟᱝ ᱤᱴᱟᱹ ᱯᱷᱮᱠᱴᱨᱤ ᱢᱮᱱᱟᱜᱼᱟ, ᱚᱱᱟ ᱫᱷᱟᱨᱮ ᱨᱮᱜᱮ ᱱᱚᱣᱟ ᱫᱚ ᱞᱳᱠᱮᱥᱚᱱ ᱢᱮᱱᱟᱜᱼᱟ᱾ ᱮᱱᱮᱡ ᱯᱮ ᱧᱮᱞ ᱧᱟᱢᱮᱫᱼᱟ, ᱦᱟᱱᱮ ᱜᱟᱹᱰᱤ ᱠᱚ ᱪᱟᱞᱟᱜ ᱠᱟᱱᱟ᱾ ᱟᱫᱚ ᱡᱩᱫᱤ ᱦᱤᱡᱩᱜ ᱠᱷᱟᱱ ᱟᱯᱮ ᱞᱳᱠᱮᱥᱚᱱ ᱯᱮ ᱴᱨᱟᱠ ᱠᱟᱛᱮ ᱤᱧ ᱫᱚᱦᱚᱣᱟᱜᱼᱟ ᱱᱟᱦᱟᱜ ᱱᱚᱰᱮ, ᱟᱯᱮ ᱯᱮ ᱦᱮᱡ ᱫᱟᱲᱮᱭᱟᱜᱼᱟ ᱱᱟᱦᱟᱜ ᱰᱟᱭᱨᱮᱠᱴ ᱱᱚᱰᱮ᱾ ᱟᱪᱪᱷᱟ, ᱴᱷᱤᱠ ᱜᱮᱭᱟ ᱛᱚᱵᱮ, ᱟᱯᱮ ᱱᱚᱣᱟ ᱯᱮ ᱪᱮᱫ ᱞᱮᱠᱟ ᱯᱮ ᱵᱩᱡᱷᱟᱹᱣᱮᱫ ᱛᱟᱵᱚᱱᱟ ᱱᱚᱰᱮᱱᱟᱜ ᱞᱳᱠᱮᱥᱚᱱ? ᱱᱚᱣᱟ ᱟᱹᱰᱤ ᱪᱚᱨᱚᱠ ᱤᱧ ᱵᱩᱡᱷᱟᱹᱣᱮᱫᱼᱟ, ᱟᱫᱚ ᱟᱯᱮ ᱜᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱡᱩᱫᱤ ᱵᱮᱥ ᱯᱮ ᱵᱩᱡᱷᱟᱹᱣ ᱠᱷᱟᱱ ᱫᱚ ᱟᱯᱮ ᱦᱤᱡᱩᱜ ᱛᱟᱵᱚᱱ ᱯᱮ ᱱᱚᱰᱮ ᱜᱮ, ᱟᱨ ᱥᱩᱴᱤᱝ ᱠᱷᱟᱱ ᱯᱮ ᱥᱩᱴᱤᱝ ᱯᱮ, ᱟᱨ ᱵᱟᱝᱠᱷᱟᱱ ᱫᱚ, ᱟᱨ ᱵᱟᱝᱠᱷᱟᱱ ᱥᱟᱠᱟᱢ ᱠᱚ ᱤᱫᱤ ᱠᱟᱛᱮ ᱩᱛᱩ ᱠᱚᱨᱮ ᱫᱟᱠᱟ ᱠᱚᱨᱮ ᱢᱮᱥᱟᱣ ᱯᱮ, ᱟᱨ ᱚᱱᱠᱟ ᱜᱮ᱾ ᱟᱪᱪᱷᱟ, ᱴᱷᱤᱠ ᱜᱮᱭᱟ, ᱧᱮᱞᱮᱫᱼᱟ ᱯᱮ ᱟᱹᱰᱤ ᱫᱚᱢᱮ ᱪᱚᱨᱚᱠ ᱜᱮ ᱵᱩᱡᱷᱟᱹᱜ ᱠᱟᱱᱟ, ᱤᱧ ᱢᱟᱧ ᱵᱩᱡᱷᱟᱹᱣᱮᱫᱼᱟ᱾ ᱟᱪᱪᱷᱟ, ᱴᱷᱤᱠ ᱜᱮᱭᱟ ᱛᱚᱵᱮ, ᱟᱨ ᱪᱮᱫ ᱠᱚ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱱᱟ, ᱱᱟᱥᱮᱱᱟᱜ ᱥᱤᱱᱮᱢᱟᱴᱤᱠ ᱯᱷᱩᱴᱮᱡᱽ ᱤᱧ ᱫᱮᱠᱷᱟᱣ ᱦᱤᱡᱩᱜ ᱟᱯᱮᱭᱟ, ᱟᱯᱮ ᱧᱮᱞ ᱛᱟᱵᱚᱱ ᱯᱮ᱾ ᱢᱟ ᱛᱚᱵᱮ, ᱱᱤᱝᱠᱟᱹ ᱜᱮ ᱱᱚᱣᱟ ᱡᱷᱟᱠᱟᱥ᱾ ᱡᱚᱦᱟᱨ ᱵᱚᱭᱦᱟ ᱠᱚ, ᱛᱚᱵᱮ ᱠᱷᱟᱱ ᱱᱚᱣᱟ ᱟᱵᱚ ᱱᱚᱣᱟ ᱚᱠᱟ ᱱᱟᱦᱟᱜ ᱫᱷᱚᱱ ᱥᱛᱩᱨᱤ ᱥᱟᱠᱟᱢ ᱠᱚ ᱱᱚᱰᱮ ᱠᱚ ᱪᱟᱥ ᱟᱠᱟᱫᱼᱟ, ᱛᱚᱵᱮ ᱚᱱᱟ ᱵᱟᱵᱚᱫ ᱛᱮᱜᱮ ᱡᱟᱦᱳ ᱢᱤᱫᱴᱟᱝ ᱱᱚᱣᱟ ᱟᱹᱛᱩ ᱨᱤᱱᱤᱡ ᱜᱮ ᱟᱹᱰᱤ ᱜᱟᱹᱠᱷᱩᱲᱤᱭᱟᱹ ᱜᱚᱢᱠᱮ ᱛᱟᱹᱠᱤᱱ ᱢᱮᱱᱟᱜ ᱠᱤᱱᱟ, ᱛᱚᱵᱮ ᱩᱱᱠᱤᱱ ᱵᱚ ᱠᱩᱞᱤ ᱡᱚᱜ ᱠᱤᱱᱟ ᱡᱟᱦᱳ ᱪᱮᱫᱟᱜ ᱠᱚ ᱪᱟᱥ ᱟᱠᱟᱫᱼᱟ ᱩᱱᱟᱹᱝ ᱫᱚ ᱱᱚᱰᱮ ᱯᱩᱨᱟᱹ ᱵᱟᱪᱠᱚᱢ ᱜᱟᱫᱟ ᱞᱮᱠᱟᱧ ᱧᱮᱞᱮᱫᱼᱟ᱾ ᱢᱮᱱᱠᱷᱟᱱ ᱱᱚᱛᱮ ᱢᱟ ᱵᱟᱪᱠᱚᱢ ᱪᱟᱥ, ᱢᱮᱱᱠᱷᱟᱱ ᱦᱚᱲ ᱫᱚᱠᱚ ᱵᱩᱡᱷᱟᱹᱣᱮᱫ ᱜᱮᱭᱟ ᱚᱱᱟ ᱫᱚ ᱵᱟᱪᱠᱚᱢ ᱪᱟᱥ ᱜᱮ, ᱢᱮᱱᱠᱷᱟᱱ ᱫᱚ ᱵᱟᱪᱠᱚᱢ ᱫᱚ ᱵᱟᱝ ᱠᱟᱱᱟ ᱫᱚ᱾ ᱟᱫᱚ ᱠᱩᱞᱤ ᱡᱚᱜ ᱠᱤᱱᱟ ᱵᱚᱱ ᱩᱱᱠᱤᱱ ᱜᱮ ᱪᱮᱫ ᱞᱮᱠᱟ, ᱟᱫᱚ ᱟᱯᱮ ᱟᱠᱚ ᱴᱷᱮᱱ ᱵᱚᱱ ᱪᱟᱞᱟᱜ ᱠᱟᱱᱟ᱾ ଆଚ୍ଛା, ଟିକେ କହିବେ, ଏଇଟା ଆମର କୋଉ ଜାଗା ଆଉ? ଏଇଟା ଆମର ସେଇ ରାଗଦା ପଛପଟକୁ ଯୋଉଟା ସୁରେଇଡିରେ ଯାଉଛି। ଆଚ୍ଛା, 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 ଆଚ୍ଛା। ଏଇଟା ତାହେଲେ ଏଠି ଏତେ ବଡ଼ ଇଲାକାରେ ଏଠି ଚାଷ କରାହେଇଛି, ଏଇଟା କ'ଣ କିଛି ମେଡିସିନ ଜିନିଷ ନା ଆଉ କ'ଣ? ସେଟା ମୁଁ ତ ଠିକ୍ ଠାକ୍ କହିପାରିବିନି, କ'ଣ କ'ଣ ହଉଛି ସେଟା ଠିକ୍ କହିପାରିବିନି। ଆଚ୍ଛା, ଆଚ୍ଛା, ଆଚ୍ଛା। ତେବେ ହେଲେ ବି କ'ଣ ନାଁଟା କ'ଣ, ଏଇଟା କ'ଣ, ଏଇ କ'ଣ ଚାଷ? କହୁଛନ୍ତି ତ ଆମର କ'ଣ କହିଲେ ସେଟା, ସେଇ ଲେମନ ଗ୍ରାସ୍ ବୋଲିକି କହୁଛନ୍, ଯୋଉଟା କ'ଣ କରୁଛନ୍ ନାଇଁ ମୁଁ କହିପାରିବିନି। ଆଚ୍ଛା, ଆଚ୍ଛା, ଆଚ୍ଛା। ତେବେ ହେଲେ ବି ମୁଁ ଦେଖୁଛି ଏଇଟା ବଢ଼ିଆ ପାର୍କ ଟାଇପ୍ର ହେଇଛି, ସୁଟିଂ ପାଇଁ ବି କିଛି ଲୋକ ଆସିଛନ୍ତି ଏଠି, ବହୁତ ଖୁସି ଲାଗୁଛି। ଆଉ ତା ସହିତ ଆପଣମାନେ କିଛି ସପୋର୍ଟ କରୁଛନ୍ତି, ତା ପାଇଁ ମୁଁ ଅନେକ ଧନ୍ୟବାଦ ଦେଉଛି। ତେବେ ହେଲେ ବି ଏଇଟା କିଛି ମୁଁ ଏତେ ରିପୋର୍ଟିଂ ଜାଣିପାରିଲିନି, ସେଇଟା ହିଁ ମୋତେ ଟିକେ ଦୁଃଖ ଲାଗିଲା, କାହିଁକି ମୁଁ ଭିଉଅରମାନଙ୍କୁ କିଛି କହିପାରିବିନି, କାହିଁକି ଏତେ ମୋତେ ଜଣା ନାହିଁ ଏ ବିଷୟରେ। ତେବେ ହେଲେ ବି ଆମର ଏ ଯେଉଁ ଆମର ନାମୀ ଦାମୀ ଲୋକ ଗୋଟେ ଗାଁର ଅଛନ୍ତି, ସେ ଯାହା ହଉ କିଛି କହିଲେ ଆମର ଏଇ ଘାସ ବିଷୟରେ। ᱛᱚ ᱡᱟᱦᱳ, ᱟᱫᱚ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱡᱟᱦᱳ, ᱠᱚᱲᱟ ᱢᱤᱫᱴᱮᱱ ᱞᱟᱹᱭ ᱠᱮᱜᱼᱟ ᱱᱚᱰᱮ ᱢᱤᱫᱴᱮᱱ ᱟᱵᱚ ᱱᱚᱣᱟ ᱟᱹᱛᱩ ᱨᱤᱱᱤᱡ ᱜᱮ ᱯᱩᱨᱠᱷᱟᱹ ᱦᱚᱲ ᱢᱤᱫᱴᱟᱝ, ᱟᱹᱰᱤ ᱵᱮᱥ ᱜᱮ ᱪᱟᱥ ᱦᱩᱭᱩᱜ ᱠᱟᱱᱟ, ᱢᱮᱱᱠᱷᱟᱱ ᱱᱚᱣᱟ ᱫᱚ ᱞᱮᱢᱚᱱ ᱜᱨᱟᱥ ᱢᱮᱱᱛᱮ ᱠᱚ ᱢᱮᱛᱟᱜᱼᱟ, ᱡᱟᱦᱳ ᱞᱟᱹᱭ ᱠᱮᱜᱼᱟ᱾ ᱟᱫᱚ ᱱᱚᱣᱟ ᱠᱚ ᱩᱛᱩ ᱠᱚᱨᱮ ᱡᱟᱦᱳ ᱚᱱᱠᱟ ᱠᱚ ᱢᱮᱥᱟᱭ ᱞᱮᱠᱟᱞᱤᱧ ᱵᱩᱡᱷᱟᱹᱣᱮᱫᱼᱟ᱾ ᱟᱨ ᱢᱤᱫᱴᱟᱝ ᱠᱚᱲᱟ ᱢᱮᱱᱟᱭ ᱛᱟᱹᱞᱤᱧᱟ, ᱢᱟᱥᱮ ᱞᱟᱹᱭ ᱢᱮᱥᱮ ᱜᱚᱢᱠᱮ, ᱪᱮᱫ ᱞᱮᱠᱟ ᱟᱫᱚ ᱱᱚᱣᱟ ᱪᱮᱫ ᱪᱟᱥ ᱠᱟᱱᱟ ᱱᱚᱣᱟ ᱫᱚ? ᱱᱚᱣᱟ ᱫᱚ ᱫᱷᱚᱱᱛᱤᱨᱤ ᱠᱚ ᱢᱮᱛᱟᱜᱼᱟ ᱥᱟᱱᱛᱟᱲ ᱛᱮᱫᱚ᱾ ᱦᱳᱭ, ᱟᱫᱚ ᱱᱚᱣᱟ ᱫᱚ ᱩᱛᱩ ᱠᱚᱨᱮ ᱠᱚ ᱢᱮᱥᱟᱭᱟ ᱟᱨ ᱨᱟᱱ ᱦᱚᱸᱠᱚ ᱵᱮᱱᱟᱣᱮᱫᱼᱟ᱾ ᱦᱚᱸ, ᱟᱪᱪᱷᱟ᱾ ᱡᱤᱞ ᱩᱛᱩ ᱠᱚᱨᱮ ᱟᱨ ᱡᱟᱦᱟᱸ ᱠᱚᱨᱮ ᱦᱚᱸ ᱢᱮᱥᱟ ᱞᱮᱠᱷᱟᱱ ᱫᱚ ᱦᱳᱭ, ᱦᱳᱭ᱾ ᱛᱷᱚᱸᱰᱟ ᱠᱚ ᱚᱱᱠᱟ ᱵᱟᱭ ᱮᱴᱮᱠ ᱫᱟᱲᱮᱭᱟᱢᱟ᱾ ᱦᱚᱸ, ᱟᱪᱪᱷᱟ᱾ ᱟᱪᱪᱷᱟ, ᱛᱚᱵᱮ ᱴᱷᱤᱠ ᱜᱮᱭᱟ ᱜᱚᱢᱠᱮ, ᱟᱹᱰᱤ ᱟᱹᱰᱤ ᱥᱟᱨᱦᱟᱣ᱾ ᱡᱟᱦᱟᱸ ᱱᱚᱣᱟ ᱜᱷᱟᱥ ᱵᱤᱥᱚᱭ ᱛᱮᱵᱤᱱ ᱞᱟᱹᱭ ᱠᱮᱜᱼᱟ, ᱚᱱᱟᱜᱮ ᱟᱹᱞᱤᱧ ᱟᱹᱰᱤ ᱟᱹᱰᱤ ᱥᱟᱨᱦᱟᱣ ᱞᱤᱧ ᱪᱟᱞᱟᱵᱤᱱ ᱠᱟᱱᱟ᱾ ᱟᱪᱪᱷᱟ, ᱟᱪᱪᱷᱟ᱾ ᱟᱪᱪᱷᱟ, ᱴᱷᱤᱠ ᱜᱮᱭᱟ, ᱢᱟ ᱛᱚᱵᱮ ᱱᱚᱝᱠᱟ ᱜᱮ᱾ ᱢᱟ ᱡᱷᱟᱠᱟᱥ ᱵᱞᱚᱜ ᱧᱮᱞ ᱛᱟᱵᱚᱱ ᱯᱮ ᱟᱨ ᱨᱟᱹᱥᱠᱟᱹ ᱨᱮ ᱛᱟᱦᱮᱱ ᱛᱟᱵᱚᱱ ᱯᱮ, ᱚᱱᱟᱜᱮ ᱟᱹᱞᱤᱧᱟᱜ ᱟᱨᱫᱟᱥ ᱫᱚ ᱛᱟᱦᱮᱱ ᱠᱟᱱᱟ᱾ ᱢᱟ ᱛᱚᱵᱮ ᱡᱚᱦᱟᱨ᱾